ᱯᱟᱲᱟ ᱨᱮ ᱱᱤᱛᱚᱜ ᱢᱟ ᱱᱩᱭ ᱢᱤᱫᱴᱮᱡ ᱠᱩᱲᱤ ᱧᱮᱞᱮ ᱯᱮ, ᱜᱟᱹᱰᱤ ᱪᱟᱞᱟᱣᱮ ᱪᱮᱫ ᱠᱮᱫᱟ, ᱞᱟᱭᱥᱮᱱᱥ ᱞᱮ ᱮᱢᱟ ᱫᱮᱭᱟ᱾ ᱞᱟᱭᱥᱮᱱᱥ ᱫᱚ ᱟᱞᱮ ᱫᱚ ᱵᱟᱞᱮ ᱮᱢᱚᱜ ᱠᱟᱱᱟ, ᱞᱟᱭᱥᱮᱱᱥ ᱮᱢᱚᱜ ᱞᱟᱹᱜᱤᱫ ᱟᱞᱮ ᱞᱮ ᱜᱚᱲᱚᱣᱟᱭ ᱠᱟᱱᱟ᱾ ᱱᱚᱰᱮ DTO ᱥᱟᱨ ᱢᱮᱱᱟᱭᱟ, ᱩᱱᱤ ᱦᱚᱛᱮ ᱛᱮ ᱞᱟᱭᱥᱮᱱᱥ ᱧᱟᱢᱚᱜ ᱠᱟᱱᱟ᱾ ᱟᱯᱮ ᱦᱚᱸ ᱡᱩᱫᱤ ᱞᱟᱭᱥᱮᱱᱥ ᱯᱮ ᱠᱷᱚᱡᱚᱜ ᱠᱟᱱ ᱠᱷᱟᱱ, ᱢᱮᱱᱠᱷᱟᱱ ᱮᱠᱷᱮᱱ ᱢᱚᱴᱚᱨ ᱥᱟᱭᱠᱮᱞ ᱞᱟᱭᱥᱮᱱᱥ ᱫᱚ ᱵᱟᱝ, ᱪᱟᱨ ᱪᱟᱠᱟ ᱜᱟᱹᱰᱤ ᱪᱟᱞᱟᱣ ᱨᱮᱭᱟᱜ ᱞᱟᱭᱥᱮᱱᱥ, ᱚᱱᱟ ᱪᱮᱫ ᱯᱮ, ᱚᱸᱰᱮ ᱦᱤᱡᱩᱜ ᱯᱮ᱾ ᱡᱩᱫᱤ ᱪᱟᱨ ᱪᱟᱠᱟ ᱯᱮ ᱪᱮᱫ ᱞᱮᱠᱷᱟᱡ, 2 ᱢᱟᱹᱦᱱᱟᱹ ᱛᱮ ᱟᱞᱮ ᱞᱟᱹᱴᱩ ᱜᱟᱹᱰᱤ ᱪᱟᱞᱟᱣ ᱞᱟᱹᱜᱤᱫ ᱥᱤᱢᱩᱞᱮᱴᱚᱨ ᱞᱮ ᱞᱟᱜᱟᱣ ᱮᱫᱟ᱾ ᱞᱟᱹᱴᱩ ᱜᱟᱹᱰᱤ ᱡᱟᱦᱟᱸ ᱠᱚᱭᱞᱟ ᱠᱚ ᱚᱱᱮ ᱠᱚ ᱥᱟᱜᱟᱲᱮᱫ ᱠᱟᱱ, ᱚᱱᱟᱨᱮ, ᱚᱱᱟ ᱯᱮ ᱪᱮᱫ ᱞᱮᱠᱷᱟᱡ, ᱚᱱᱟ ᱨᱮᱭᱟᱜ ᱦᱚᱸ ᱞᱟᱭᱥᱮᱱᱥ ᱟᱞᱮ ᱞᱮ ᱧᱟᱢ ᱦᱚᱪᱚ ᱯᱮ ᱞᱮ ᱠᱩᱨᱩᱢᱩᱴᱩᱭᱟ᱾ ᱟᱫᱚ ᱱᱚᱣᱟ ᱫᱚ ᱮᱠᱷᱮᱱ ᱠᱚᱲᱟ ᱜᱤᱫᱽᱨᱟᱹ ᱠᱚ ᱞᱟᱹᱜᱤᱫ ᱫᱚ ᱵᱟᱝ ᱠᱟᱱᱟ, ᱠᱚᱲᱟ ᱢᱟ ᱦᱟᱺᱰᱤ ᱧᱩ ᱠᱟᱛᱮ ᱠᱚ ᱜᱤᱛᱤᱡ ᱵᱟᱲᱟ ᱠᱚᱜ ᱜᱚᱴᱟ᱾ ᱦᱮᱸ, ᱟᱫᱚ ᱠᱩᱲᱤ ᱠᱚ ᱴᱷᱮᱱ ᱡᱟᱹᱥᱛᱤ ᱱᱮᱦᱚᱨ, ᱟᱯᱮ ᱱᱚᱰᱮ ᱯᱮ ᱦᱮᱡ ᱟᱠᱟᱱᱟ, ᱟᱯᱮ ᱯᱮ ᱟᱸᱡᱚᱢ ᱮᱫᱟ, ᱜᱚᱴᱟ ᱞᱟᱹᱭ ᱯᱟᱥᱱᱟᱣ ᱯᱮ ᱡᱮ ᱚᱸᱰᱮ ᱦᱤᱡᱩᱜ ᱯᱮ, ᱜᱟᱹᱰᱤ ᱪᱟᱞᱟᱣ ᱪᱮᱫ ᱯᱮ, ᱜᱟᱹᱰᱤ ᱪᱟᱞᱟᱣ ᱪᱮᱫ ᱠᱟᱛᱮ ᱡᱟᱦᱟᱱᱟᱜ ᱥᱤᱢᱩᱞᱮᱴᱚᱨ ᱞᱮ ᱞᱟᱜᱟᱣ ᱮᱫᱟ, ᱚᱱᱟ ᱥᱤᱢᱩᱞᱮᱴᱚᱨ ᱨᱮᱦᱚᱸ ᱞᱮ ᱪᱮᱫ ᱟᱯᱮᱭᱟ᱾ ᱱᱚᱣᱟᱴᱟᱜ ᱠᱷᱟᱫᱟᱱ ᱫᱚ ᱵᱟᱝ, ᱦᱟᱡᱟᱨᱤᱵᱟᱜᱽ ᱨᱮ ᱠᱷᱟᱫᱟᱱ ᱪᱟᱞᱟᱜ ᱠᱟᱱᱟ, ᱚᱸᱰᱮ ᱢᱟ ᱟᱭᱢᱟ ᱚᱠᱚᱡ ᱠᱩᱲᱤ ᱞᱟᱹᱴᱩ ᱞᱟᱹᱴᱩ ᱴᱨᱟᱠ ᱠᱚ ᱪᱟᱞᱟᱣ ᱮᱫᱟ, ᱱᱚᱰᱮ ᱪᱮᱫᱟᱜ ᱵᱟᱝ? ᱢᱮᱱᱠᱷᱟᱱ ᱟᱯᱮ ᱯᱮ ᱪᱮᱫᱟ ᱛᱚᱵᱮ ᱛᱷᱚᱨ᱾ ᱱᱤᱛᱚᱜ ᱱᱟᱦᱟᱜ 2 ᱵᱚᱪᱷᱚᱨ ᱵᱷᱤᱛᱨᱤ ᱛᱮ ᱟᱨᱦᱚᱸ ᱵᱟᱨᱭᱟ ᱯᱮᱭᱟ ᱠᱷᱟᱫᱟᱱ ᱠᱷᱩᱞᱟᱹᱜᱼᱟ᱾ ᱚᱸᱰᱮ ᱫᱚ ᱚᱠᱟ ᱨᱮᱱ ᱦᱚᱲ ᱠᱚ ᱠᱟᱹᱢᱤᱭᱟ? ᱵᱟᱦᱨᱮ ᱨᱮᱱ ᱦᱚᱲ᱾ ᱪᱮᱫᱟᱜ ᱡᱮ ᱟᱵᱚ ᱢᱟ ᱚᱱᱟ ᱠᱚ ᱜᱟᱹᱰᱤ ᱪᱟᱞᱟᱣ ᱢᱟ ᱵᱟᱵᱚᱱ ᱵᱟᱰᱟᱭ᱾ ᱟᱫᱚ ᱱᱤᱛᱚᱜ ᱡᱚᱠᱷᱚᱱ ᱚᱯᱥᱚᱨ ᱧᱟᱢᱚᱜ ᱠᱟᱱᱟ ᱜᱟᱹᱰᱤ ᱪᱟᱞᱟᱣ ᱪᱮᱫ ᱞᱟᱹᱜᱤᱫ, ᱚᱱᱟ ᱚᱯᱥᱚᱨ ᱪᱮᱫᱟᱜ, ᱚᱱᱟ ᱨᱮᱭᱟᱜ ᱞᱟᱵᱷ ᱪᱮᱫᱟᱜ ᱵᱟᱯᱮ ᱦᱟᱛᱟᱣᱟ? ᱛᱚ ᱟᱨᱦᱚᱸᱧ ᱱᱮᱦᱚᱨᱚᱜ ᱠᱟᱱᱟ ᱡᱮ ᱟᱯᱮ ᱠᱚ ᱡᱟᱦᱟᱸ ᱛᱤᱱᱟᱹᱜ ᱠᱩᱲᱤ ᱠᱚ ᱢᱮᱱᱟᱜ ᱠᱚᱣᱟ, ᱠᱚᱲᱟ ᱠᱚ ᱢᱮᱱᱟᱜ ᱠᱚᱣᱟ, ᱦᱤᱡᱩᱜ ᱯᱮ, ᱜᱟᱹᱰᱤ ᱪᱟᱞᱟᱣ ᱪᱮᱫ ᱯᱮ, ᱞᱟᱹᱴᱩ ᱜᱟᱹᱰᱤ ᱪᱟᱞᱟᱣ ᱞᱮ ᱪᱮᱫ ᱟᱯᱮᱭᱟ, ᱚᱱᱟ ᱦᱚᱸ ᱞᱟᱹᱴᱩ ᱜᱟᱹᱰᱤ ᱪᱟᱞᱟᱣ ᱪᱮᱫ ᱯᱮ᱾ ᱴᱷᱤᱠ ᱜᱮᱭᱟ? प्रोग्राम का समापन हो चुका है। सर से अनुरोध करूंगा, आपका thanks giving speech एक बार दे दीजिए।